ᱜᱩᱰ ᱢᱚᱨᱱᱤᱝ ᱜᱟᱛᱮ ᱠᱚ, ᱟᱨ ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱟᱥᱟ ᱤᱧ ᱵᱮᱥ ᱨᱮᱯᱮ ᱛᱟᱦᱮᱸ ᱠᱚᱜᱼᱟ᱾ ᱟᱹᱞᱤᱧ ᱦᱚᱸ ᱵᱮᱥ ᱨᱮᱜᱮ ᱢᱮᱱᱟᱜ ᱞᱤᱧᱟ᱾ ᱱᱤᱛᱚᱝ ᱫᱚ ᱟᱹᱞᱤᱧ ᱱᱚᱣᱟ ᱵᱟᱲᱜᱮ ᱥᱮᱫ ᱨᱮ ᱢᱮᱱᱟᱜ ᱞᱤᱧᱟ᱾ ᱱᱚᱰᱮ ᱪᱟᱥ ᱵᱟᱲᱟ ᱟᱠᱟᱫᱼᱟ ᱞᱮ᱾ ᱪᱮᱫ ᱠᱚᱞᱮ ᱪᱟᱥ ᱟᱠᱟᱫᱼᱟ, ᱧᱮᱞ ᱦᱚᱪᱚ ᱯᱮᱭᱟᱞᱤᱧ᱾ ᱛᱤᱱᱟᱹᱜ ᱢᱟᱨᱟᱝ ᱮᱱᱟ ᱜᱷᱟᱸᱜᱽᱨᱟ ᱠᱚ, ᱜᱷᱟᱸᱜᱽᱨᱟ ᱫᱟᱨᱮ ᱠᱚ᱾ ᱠᱚ ᱢᱟᱨᱟᱝ ᱟᱠᱟᱱᱟ᱾ ᱟᱨ ᱱᱚᱰᱮ ᱫᱚ ᱢᱮᱱᱟᱜᱼᱟ ᱵᱟᱦᱟ ᱠᱚᱵᱤ, ᱚᱱᱟ ᱨᱚᱦᱚᱭ ᱟᱠᱟᱱᱟ, ᱟᱹᱣᱨᱤ ᱢᱟᱨᱟᱝᱚᱜᱼᱟ᱾ ᱟᱨ ᱚᱸᱰᱮ ᱫᱚ ᱪᱮᱫ ᱪᱚᱝ, ᱟᱨ ᱱᱚᱜᱼᱚᱭ ᱱᱚᱣᱟ ᱨᱩᱞᱤ ᱯᱮᱸᱭᱟᱡᱽ ᱫᱚ ᱯᱩᱨᱟᱹ ᱥᱟᱜᱮᱱ ᱩᱛᱟᱹᱨ ᱮᱱᱟ, ᱪᱮᱨᱦᱟ ᱜᱮ ᱦᱩᱭ ᱟᱠᱟᱱᱟ᱾ ᱵᱟᱹᱵᱩ ᱫᱚ ᱮᱱᱮᱡ ᱡᱚᱝ ᱠᱟᱱᱟ᱾ ᱚᱱᱮ ᱡᱚᱱᱚᱲᱟ ᱠᱚ ᱫᱚᱦᱚ ᱞᱮᱫᱼᱟ, ᱚᱱᱟ ᱦᱟᱞᱟᱝ ᱵᱟᱲᱟᱭᱮᱫᱼᱟᱭ᱾ ᱛᱮᱦᱮᱧ ᱫᱚ ᱱᱟᱦᱟᱜ ᱚᱠᱟ ᱥᱮᱫ ᱦᱚᱸ ᱪᱟᱞᱟᱣ ᱠᱚᱫᱚ ᱵᱟᱝᱟ, ᱱᱚᱰᱮ ᱨᱩᱢ ᱨᱮᱜᱮ ᱱᱟᱦᱟᱜ ᱞᱤᱧ ᱛᱟᱦᱮᱱᱟ᱾ ᱟᱨ ᱡᱟᱹᱯᱤᱫ ᱵᱟᱲᱟᱭᱟᱞᱤᱧ ᱱᱟᱦᱟᱜ, ᱮᱱᱮᱡ ᱡᱚᱝ ᱵᱟᱲᱟᱭᱟᱞᱤᱧ, ᱯᱷᱤᱞᱢ ᱠᱚᱞᱤᱧ ᱧᱮᱞᱟ᱾ ᱟᱨ ᱪᱮᱫ, ᱚᱠᱟᱛᱮᱢ ᱪᱟᱞᱟᱜᱼᱟ ᱱᱚᱰᱮ ᱠᱷᱚᱱ ᱫᱚ? ᱡᱤᱦᱚᱞ ᱟᱠᱟᱱᱟᱞᱤᱧ᱾ ᱮᱠᱪᱩᱭᱮᱞᱤ ᱥᱟᱹᱨᱤᱜᱮ ᱡᱤᱦᱚᱞ ᱨᱮᱜᱮ ᱢᱮᱱᱟᱜ ᱞᱤᱧᱟ, ᱡᱤᱦᱚᱞ ᱯᱟᱹᱪᱨᱤ ᱥᱩᱨ ᱨᱮᱜᱮ, ᱱᱚᱣᱟ ᱥᱩᱨ ᱨᱮᱜᱮ ᱠᱳᱣᱟᱴᱚᱨ ᱱᱮᱜᱼᱮ᱾ ᱱᱚᱰᱮ ᱠᱷᱚᱱ ᱱᱮᱜᱼᱮ ᱱᱤᱱᱟᱹᱜ ᱥᱟᱺᱜᱤᱧ ᱨᱮᱜᱮ ᱢᱮᱱᱟᱜ ᱞᱤᱧᱟ᱾ ᱟᱨ ᱫᱟᱠᱟ ᱠᱚ ᱡᱚᱢ ᱵᱟᱲᱟ ᱠᱟᱛᱮ ᱱᱟᱦᱟᱜ ᱡᱟᱹᱯᱤᱫ ᱵᱟᱲᱟ ᱦᱩᱭᱩᱜᱼᱟ᱾ ᱩᱢ ᱵᱟᱲᱟ ᱠᱚᱫᱚ ᱩᱢ ᱵᱟᱲᱟᱭᱮᱱᱟᱞᱤᱧ ᱟᱨ ᱵᱟᱹᱵᱩ ᱦᱚᱸᱧ ᱩᱢ ᱠᱮᱫᱮᱭᱟ᱾ ᱟᱨ ᱡᱚᱛᱚ ᱞᱮ ᱢᱟᱫᱟᱜ ᱠᱟᱱᱟ, ᱢᱟᱫᱟ ᱛᱮ ᱯᱩᱨᱟᱹ ᱤᱭᱟᱹ ᱪᱟᱵᱟ ᱟᱠᱟᱱᱟᱞᱮ᱾ ᱡᱚᱛᱚ ᱞᱮ ᱢᱟᱫᱟᱜ ᱠᱟᱱᱟ, ᱵᱟᱹᱵᱩ ᱦᱚᱸ, ᱵᱷᱟᱹᱬᱡᱤ ᱦᱚᱸ, ᱫᱟᱹᱭ ᱦᱚᱸ, ᱟᱨ ᱤᱧ ᱦᱚᱸᱧ ᱢᱟᱫᱟᱜ ᱠᱟᱱᱟ᱾ ᱟᱨ ᱵᱚᱦᱚᱜ ᱠᱮᱪᱨᱟ ᱞᱮᱱᱟ ᱥᱮ, ᱟᱫᱚ ᱥᱟᱯᱷᱟ ᱞᱮᱠᱷᱟᱱ ᱵᱮᱥ ᱵᱩᱡᱷᱟᱹᱜᱼᱟ᱾ ᱢᱟᱫᱟᱜ ᱠᱟᱱ ᱨᱮᱦᱚᱸᱧ ᱞᱚᱦᱚᱫ ᱠᱮᱜᱼᱟᱹᱧ᱾ ᱟᱨ ᱵᱟᱹᱵᱩ ᱦᱚᱸᱧ ᱩᱢ ᱧᱚᱜ ᱠᱮᱫᱮᱭᱟ, ᱦᱚᱞᱟ ᱦᱚᱸ ᱵᱟᱭ ᱩᱢ ᱞᱮᱱᱟ, ᱞᱟᱡ ᱠᱚ ᱜᱚᱨᱚᱢᱚᱜᱼᱟ, ᱚᱱᱟᱛᱤᱧ ᱩᱢ ᱧᱚᱜ ᱠᱮᱫᱮᱭᱟ᱾ ᱪᱮᱫ ᱞᱮᱠᱟᱭ ᱠᱟᱹᱢᱤ ᱠᱟᱱᱟ᱾ ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱟᱪᱪᱷᱟ, ᱟᱪᱪᱷᱟ, ᱟᱪᱪᱷᱟ᱾ ᱢᱟ᱾ ᱮ ᱵᱟ, ᱦᱟᱭ᱾ ᱦᱟᱭ᱾ ᱥᱚᱠᱛᱚᱭ ᱠᱟᱹᱢᱤ ᱠᱟᱱᱟ ᱚᱲᱟᱜ ᱨᱮ, ᱥᱟᱵ ᱯᱟᱹᱨᱠᱟᱹᱣ ᱠᱟᱱᱟ ᱯᱟᱭᱤᱯ ᱠᱚ, ᱯᱟᱭᱤᱯ ᱫᱟᱜ, ᱱᱚᱸᱰᱮ ᱫᱟᱜ ᱚᱰᱚᱠᱚᱜ ᱠᱟᱱ ᱞᱮᱠᱟ ᱵᱩᱡᱷᱟᱹᱜᱼᱟ, ᱵᱚᱞᱮ ᱤᱭᱟᱹ ᱵᱟᱲᱟᱭᱮᱫᱼᱟ ᱯᱟᱭᱤᱯ ᱠᱚ ᱮᱱᱟᱝ ᱠᱷᱚᱱ᱾ ᱡᱟᱹᱥᱛᱤ ᱠᱷᱚᱱ ᱵᱮᱥ ᱚᱱᱟ ᱨᱩᱞᱤ ᱯᱮᱸᱭᱟᱡᱽ ᱵᱮᱥ ᱦᱩᱭ ᱟᱠᱟᱱᱟ᱾ ᱚᱢᱚᱱ ᱴᱷᱤᱠ ᱠᱟᱛᱮ ᱨᱚᱦᱚᱭ ᱠᱮᱜᱼᱟ ᱠᱤᱱ, ᱚᱱᱟ ᱠᱷᱟᱹᱛᱤᱨ ᱵᱮᱥ ᱦᱩᱭ ᱟᱠᱟᱱᱟ᱾ ᱟᱨ ᱦᱟᱱᱟ ᱯᱮᱸᱭᱟᱡᱽ, ᱢᱟᱨᱟᱝ ᱯᱮᱸᱭᱟᱡᱽ ᱦᱚᱸ ᱵᱮᱥ ᱜᱮ ᱦᱩᱱᱟᱹᱝ ᱦᱩᱭᱩᱜᱼᱟ᱾ ᱯᱮᱸᱭᱟᱡᱽ ᱫᱚ ᱟᱹᱰᱤ ᱵᱮᱥ ᱦᱩᱭᱩᱜᱼᱟ ᱱᱚᱣᱟ ᱦᱟᱥᱟ ᱨᱮᱫᱚ᱾ ᱢᱟᱲᱟᱝ ᱫᱷᱟᱣ ᱦᱚᱸ ᱯᱩᱨᱟᱹ ᱵᱮᱥ ᱦᱩᱭ ᱞᱮᱱᱟ᱾ ᱟᱨ ᱱᱤᱭᱟᱹ ᱫᱷᱟᱣ ᱦᱚᱸ ᱱᱟᱜ ᱚᱱᱮ ᱵᱮᱥ ᱜᱮ ᱤᱭᱟᱹ ᱥᱟᱠᱟᱢᱚᱜ ᱠᱟᱱᱟ᱾ ᱟᱨ ᱮᱴᱟᱜᱟᱜ ᱠᱚᱫᱚ ᱨᱮᱴᱷᱮ ᱫᱷᱟᱨᱟᱜᱼᱟ, ᱮᱱ ᱨᱮᱦᱚᱸ ᱯᱮᱸᱭᱟᱡᱽ ᱫᱚ ᱟᱹᱰᱤ ᱪᱮᱦᱨᱟ ᱦᱩᱭᱩᱜᱼᱟ᱾ ᱱᱚᱛᱮ ᱫᱚ ᱥᱩᱠᱨᱤ ᱤᱡ ᱠᱚ ᱚᱠᱟᱨᱮᱢ ᱧᱟᱢᱟ, ᱚᱱᱟ ᱠᱚ ᱦᱩᱱᱟᱹᱝ ᱞᱟᱜᱟᱣ ᱧᱚᱜᱟᱜ ᱠᱷᱟᱱ ᱵᱮᱥ, ᱟᱨᱦᱚᱸ ᱵᱮᱥ ᱦᱩᱭᱩᱜᱼᱟ᱾ ᱟᱞᱚ ᱵᱟᱢ ᱚᱨᱟ᱾ ᱟᱨ ᱚᱱᱟ ᱱᱤᱛᱚᱜ ᱵᱟᱹᱵᱩ ᱨᱟᱱ ᱮᱢ ᱨᱮᱭᱟᱜ ᱢᱮᱱᱟᱜᱼᱟ᱾ ᱛᱮᱦᱮᱧ ᱫᱚ ᱱᱚᱰᱮᱱᱟᱜ ᱠᱟᱹᱨᱩᱭᱞᱟ ᱜᱮ ᱩᱛᱩ ᱟᱠᱟᱫ ᱟᱹᱧ, ᱵᱷᱟᱡᱟ ᱧᱚᱜ ᱟᱠᱟᱫ ᱟᱹᱧ ᱠᱟᱹᱡ, ᱦᱮᱣᱮᱨᱟᱜ ᱡᱚᱢ ᱥᱟᱱᱟ ᱠᱤᱫᱤᱧᱟ, ᱟᱫᱚ ᱵᱷᱟᱡᱟ ᱧᱚᱜ ᱟᱠᱟᱫ ᱟᱹᱧ ᱨᱚᱸᱜᱚ ᱨᱚᱸᱜᱚ᱾ ᱠᱚᱢ ᱫᱷᱟᱨᱟ ᱠᱮᱫ ᱟᱹᱧ ᱥᱩᱱᱩᱢ, ᱮᱱᱠᱷᱟᱱ ᱠᱚᱢ ᱫᱷᱟᱨᱟ ᱥᱩᱱᱩᱢ ᱨᱮᱦᱚᱸ ᱵᱮᱥ ᱛᱮ ᱵᱟᱭ ᱤᱥᱤᱱ ᱞᱮᱱᱟ, ᱨᱚᱸᱜᱚᱭᱮᱱᱟ᱾ ᱤᱱᱠᱟᱹ ᱫᱚ ᱡᱚᱢ ᱵᱟᱲᱟ ᱞᱟᱹᱜᱤᱫ ᱫᱚ ᱡᱚ ᱟᱠᱟᱱᱟ, ᱢᱟᱨᱟᱝ ᱢᱟᱨᱟᱝ ᱜᱮᱭᱟ᱾ ᱟᱨ ᱱᱚᱛᱮ ᱫᱚ ᱥᱩᱭᱛᱟᱹᱢ ᱫᱟᱨᱮ ᱢᱮᱱᱟᱜᱼᱟ, ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱡᱚ ᱟᱠᱟᱱᱟ ᱠᱚ ᱢᱟᱨᱟᱝ ᱢᱟᱨᱟᱝ, ᱵᱟᱠᱚ ᱫᱷᱚᱨᱟᱜ ᱠᱟᱱᱟ ᱥᱟᱠᱟᱢ ᱛᱮ᱾ ᱟᱫᱚ ᱱᱤᱛᱚᱜ ᱵᱟᱹᱧ ᱜᱚᱫ ᱵᱟᱲᱟᱭᱮᱫ ᱠᱚᱣᱟ, ᱤᱧ ᱡᱚᱢ ᱞᱮᱠᱷᱟᱱ ᱤᱧ ᱦᱚᱧ ᱢᱟᱫᱟᱜ ᱠᱟᱱᱟ, ᱵᱟᱹᱵᱩ ᱦᱚᱸ᱾ ᱟᱨ ᱡᱚᱢ ᱥᱟᱱᱟ ᱨᱮᱦᱚᱸ, ᱟᱨ ᱧᱮᱞ ᱟᱠᱟᱫ ᱠᱚ ᱠᱷᱟᱱᱮ ᱵᱟᱹᱵᱩ ᱡᱚᱢ ᱥᱟᱱᱟᱭ ᱜᱮᱭᱟ, ᱚᱱᱟ ᱠᱷᱟᱹᱛᱤᱨ ᱵᱟᱹᱧ ᱜᱚᱫ ᱵᱟᱲᱟᱭᱮᱫ ᱠᱚᱣᱟ᱾ ᱩᱱᱟᱹᱜ ᱟᱞᱚᱢ ᱠᱟᱹᱢᱤᱭᱟ ᱥᱮ ᱵᱟᱝ? ᱱᱚᱣᱟ ᱵᱟᱦᱟ ᱵᱟᱦᱟᱜ ᱞᱟᱹᱜᱤᱫ ᱱᱟᱦᱟᱜ ᱧᱮᱞ ᱯᱮ᱾ ᱪᱮᱫ ᱠᱚ ᱢᱮᱱᱟ, ᱪᱮᱫ ᱪᱚᱝ, ᱟᱹᱰᱤ ᱪᱮᱨᱦᱟ ᱧᱮᱞᱚᱜᱼᱟ ᱱᱟᱦᱟᱜ ᱵᱟᱦᱟ ᱞᱮᱱᱠᱷᱟᱱ᱾ ᱵᱟᱦᱟ ᱦᱩᱭᱩᱜ ᱠᱟᱱᱟ, ᱯᱷᱩᱴᱟᱹᱜ ᱟᱠᱟᱱᱟ᱾ ᱥᱮᱵᱚᱛᱤ, ᱱᱚᱣᱟ ᱫᱚ ᱥᱟᱥᱟᱝ ᱟᱜ ᱥᱮᱵᱚᱛᱤ ᱠᱟᱱᱟ᱾ ᱱᱚᱣᱟ ᱫᱚ ᱱᱚᱜᱼᱚᱭ ᱱᱚᱝᱠᱟ ᱯᱤᱝᱠ ᱯᱤᱝᱠ ᱫᱚ ᱟᱨᱟᱜ ᱫᱷᱟᱨᱟ᱾ ᱱᱚᱜᱼᱚᱭ ᱫᱚ ᱯᱩᱸᱰᱤᱡ ᱠᱟᱱᱟᱭ᱾ ᱟᱨ ᱱᱚᱜᱼᱚᱭ ᱱᱚᱣᱟ ᱵᱟᱹᱥᱭᱟᱹᱢ ᱵᱟᱦᱟ ᱦᱚᱸ ᱵᱟᱦᱟᱜ ᱠᱟᱱᱟ᱾ ᱟᱨ ᱱᱚᱣᱟ ᱫᱚ ᱮᱞᱳᱵᱮᱨᱟ᱾ ᱨᱤᱠᱤ ᱫᱚ ᱟᱹᱣᱨᱤ ᱠᱤᱱ ᱵᱟᱦᱟᱜᱼᱟ ᱦᱟᱯᱮ᱾ ᱵᱟᱦᱟ ᱫᱚ ᱢᱤᱫ ᱫᱷᱟᱣ ᱫᱚ ᱵᱟᱦᱟ ᱞᱮᱱᱟ ᱠᱤᱱ᱾ ᱱᱚᱜᱼᱚᱭ ᱛᱚᱨᱟ ᱵᱷᱩᱴᱩᱜ ᱟᱠᱟᱱᱟ᱾ ᱢᱤᱫ ᱫᱤᱱ ᱦᱤᱞᱳᱜ ᱵᱟᱨᱭᱟ ᱞᱮ ᱛᱩᱫ ᱞᱮᱜᱼᱟ ᱥᱮ ᱜᱚᱫ ᱞᱮᱜᱼᱟ ᱞᱮ᱾ ᱠᱷᱟᱱ ᱛᱮᱦᱮᱧ ᱦᱚᱸ ᱢᱟᱢ ᱢᱮᱱᱮᱜᱼᱟ, ᱢᱟᱢ ᱵᱟᱹᱪᱩᱜᱼᱟ, ᱦᱤᱡᱩᱜ ᱢᱮ᱾ ᱟᱭ, ᱦᱤᱡᱩᱜ ᱵᱟ, ᱵᱟᱹᱱᱩᱜᱼᱟ, ᱵᱟᱹᱱᱩᱜᱼᱟ, ᱵᱟᱹᱱᱩᱜᱼᱟ᱾ ᱦᱤᱡᱩᱜ ᱢᱮ᱾ ᱯᱩᱨᱟᱹ ᱵᱮᱥ ᱵᱮᱥ ᱫᱟᱨᱮ ᱨᱚᱦᱚᱭ ᱟᱠᱟᱫᱼᱟ ᱠᱚ᱾ ᱱᱚᱣᱟ ᱡᱟᱦᱟᱸ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱠᱩᱫ ᱫᱟᱨᱮ ᱠᱟᱱᱟ᱾ ᱟᱨ ᱚᱱᱟ ᱥᱩᱡᱽᱱᱤ ᱠᱟᱱᱟ, ᱚᱱᱟ ᱵᱮᱞᱚ, ᱱᱤᱢᱵᱩ, ᱦᱟᱱᱟ ᱠᱚᱨᱮ ᱜᱷᱟᱱᱴᱟᱲ ᱫᱟᱨᱮ ᱠᱚᱠᱚ ᱨᱚᱦᱚᱭ ᱟᱠᱟᱫᱼᱟ᱾ ᱟᱨ ᱱᱚᱜᱼᱚᱭ ᱫᱟᱨᱮ ᱥᱩᱭᱛᱟᱹᱢ ᱫᱟᱨᱮ, ᱟᱨ ᱚᱱᱟ ᱩᱞ ᱫᱟᱨᱮ, ᱩᱞ ᱫᱟᱨᱮ ᱟᱹᱰᱤ ᱜᱟᱱ ᱢᱮᱱᱟᱜᱼᱟ, ᱟᱨ ᱜᱷᱟᱱᱴᱟᱲ ᱦᱚᱸ ᱟᱹᱰᱤ ᱜᱟᱱ ᱢᱮᱱᱟᱜᱼᱟ᱾ ᱚᱠᱟᱛᱮᱢ ᱪᱟᱞᱟᱜ ᱠᱟᱱᱟ ᱱᱟᱦᱟᱜ? ᱫᱮᱞᱟ ᱵᱟ, ᱨᱩᱣᱟᱹᱲ ᱟᱞᱟᱝ, ᱫᱮᱞᱟ, ᱫᱮᱞᱟ᱾ ᱦᱤᱡᱩᱜ, ᱦᱤᱡᱩᱜ, ᱦᱤᱡᱩᱜ᱾ ᱟᱨ ᱱᱚᱣᱟ ᱜᱷᱟᱥ ᱫᱟᱨᱮ ᱦᱚᱸ ᱛᱤᱱᱟᱹᱜ ᱪᱮᱦᱨᱟ ᱵᱟᱦᱟ ᱟᱠᱟᱱᱟ᱾ ᱯᱩᱨᱟᱹ ᱛᱟᱡᱟ ᱧᱮᱞᱚᱜ ᱠᱟᱱᱟ᱾ ᱱᱩᱱᱟᱹᱜ ᱩᱥᱩᱞ ᱯᱟᱹᱪᱨᱤ, ᱱᱚᱰᱮ ᱫᱚᱱ ᱫᱟᱲᱮᱭᱟᱜᱼᱟᱭ ᱠᱩᱢᱵᱽᱲᱩ᱾ ᱡᱟᱸᱜᱟ ᱛᱤ ᱠᱚ ᱠᱷᱟᱹᱸᱰᱤᱡᱚᱜᱼᱟ ᱟᱨ ᱪᱮᱫ ᱦᱚᱸ ᱵᱟᱝ᱾ ᱵᱟᱝ? ᱦᱟᱭ ᱵᱟᱹᱵᱩ! ᱚᱠᱟᱛᱮ ᱧᱤᱨ ᱮᱱᱟᱭ? ᱦᱟᱯᱮ, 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 ᱠᱩᱫᱟᱹᱣ ᱟᱠᱟᱫ ᱢᱮᱭᱟ ᱞᱟᱝ᱾ ᱦᱟᱯᱮ ᱛᱚ᱾ ᱯᱩᱴᱨᱩ᱾ ᱪᱚᱞᱚ᱾ ᱜᱩᱯᱤ ᱵᱟᱲᱟᱭ ᱠᱟᱹᱱᱟᱹᱧ ᱱᱚᱜᱼᱚᱭ ᱱᱩᱭ ᱥᱩᱠᱨᱤ᱾ ᱢᱤᱫ ᱨᱟᱦᱟ ᱚᱲᱟᱜ ᱨᱮᱦᱚᱸ ᱵᱮᱥ ᱵᱟᱭ ᱵᱩᱡᱷᱟᱹᱜᱼᱟ ᱯᱟᱞᱮ, ᱟᱨ ᱡᱩᱫᱤ ᱵᱟᱨᱦᱮ ᱚᱰᱚᱠ ᱟᱠᱟᱫᱮᱭᱟᱢ, ᱯᱩᱨᱟᱹᱭ ᱫᱟᱹᱲ ᱵᱟᱲᱟᱭᱟ, ᱦᱟᱱᱛᱮ ᱱᱟᱛᱮ ᱪᱟᱞᱟᱜᱼᱟᱭ ᱜᱟᱡᱟᱲ ᱠᱚ ᱥᱮᱫ᱾ ᱟᱨ ᱱᱚᱰᱮ ᱥᱚᱠᱛᱚ ᱵᱤᱧ ᱢᱮᱱᱟᱜ ᱠᱚᱣᱟ, ᱵᱤᱧ ᱢᱮᱱᱟᱜ ᱫᱷᱟᱨᱟ ᱠᱚᱣᱟ, ᱟᱨ ᱵᱤᱧ ᱠᱚ ᱟᱨ ᱠᱟᱴᱠᱚᱢ ᱠᱤᱫᱤᱧ ᱠᱚ, ᱚᱱᱟᱛᱮ ᱵᱚᱛᱚᱨ ᱫᱷᱟᱨᱟ ᱜᱮ ᱵᱩᱡᱷᱟᱹᱜᱼᱟ ᱮᱠᱞᱟ ᱤᱭᱟᱹ ᱜᱤᱫᱽᱨᱟᱹ ᱟᱲᱟᱜ ᱜᱤᱰᱤ ᱦᱚᱸ᱾ ᱱᱚᱝᱠᱟ ᱛᱮᱦᱮᱧ ᱫᱚ ᱯᱩᱨᱟᱹ ᱮᱱᱮᱡ ᱡᱚᱝ ᱢᱩᱰ ᱨᱮ ᱢᱮᱱᱟᱭᱟ ᱛᱮᱦᱮᱧ ᱫᱚ ᱵᱟᱹᱵᱩ ᱫᱚ᱾ ᱠᱚᱢ ᱧᱚᱜ ᱟᱠᱟᱱᱟ ᱱᱟᱥᱮᱱᱟᱜ, ᱚᱱᱟ ᱦᱳᱢᱤᱭᱳᱯᱟᱛᱤ ᱢᱮᱰᱤᱥᱤᱱ ᱡᱚᱢ ᱠᱟᱛᱮᱫ, ᱟᱫᱚ ᱚᱱᱟᱛᱮ ᱯᱟᱞᱮᱫ ᱫᱟᱹᱲ ᱟᱹᱪᱩᱨᱚᱜ ᱠᱟᱱᱟ᱾ ᱡᱚᱡᱚ ᱫᱟᱨᱮ ᱢᱮᱱᱟᱜᱼᱟ᱾ ᱱᱚᱜᱼᱚᱭ ᱡᱚᱡᱚ ᱠᱟᱱᱟ ᱪᱮ ᱪᱮᱫ ᱠᱟᱱᱟ ᱮᱱᱛᱮᱱᱟᱜ? ᱡᱚᱡᱚ ᱜᱮ ᱯᱟᱞᱮᱱ᱾ ᱟᱨ ᱥᱩᱞᱩᱡ ᱧᱮᱞ ᱢᱮᱥᱮ, ᱥᱩᱞᱩᱡ, ᱥᱩᱞᱩᱡ ᱪᱮᱫ ᱞᱮᱠᱟ ᱡᱚᱨᱚᱜ ᱠᱟᱱᱟ᱾ ᱱᱚᱜᱼᱚᱭ, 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 ᱱᱚᱜᱼᱚᱭ᱾ ᱪᱷᱤ, ᱚᱱᱟ ᱵᱮᱞᱩᱱ ᱠᱚ, ᱚᱱᱟ ᱵᱮᱞᱩᱱ ᱪᱮᱫ ᱞᱮᱠᱟ ᱯᱷᱩᱞᱟᱹᱜ ᱠᱟᱱᱟ᱾ ᱵᱟᱭ ᱡᱚ ᱟᱠᱟᱱᱟ, ᱵᱟᱢ ᱧᱮᱞ ᱧᱟᱢᱮᱫ ᱛᱮ? ᱯᱩᱨᱤᱡ ᱵᱟᱹᱪᱩᱜᱼᱟ ᱵᱟ᱾ ᱥᱩᱭᱛᱟᱹᱢᱮ ᱧᱟᱢ ᱠᱟᱱᱟ ᱱᱩᱭ ᱡᱩᱢᱲᱤ ᱜᱤᱫᱽᱨᱟᱹ᱾ ᱵᱨᱩᱢ, ᱵᱨᱩᱢ, ᱵᱨᱩᱢ᱾ ᱢᱟ, ᱫᱮᱡᱚᱜ ᱢᱮ᱾ ᱫᱮᱡᱚᱜ ᱢᱮ᱾ ᱵᱨᱩᱢ, ᱵᱨᱩᱢ, ᱵᱨᱩᱢ᱾ ᱪᱷᱟᱹᱠᱟᱹᱞ ᱪᱷᱟᱹᱠᱟᱹᱞ, ᱪᱷᱟᱹᱠᱟᱹᱞ ᱪᱷᱟᱹᱠᱟᱹᱞ, ᱪᱷᱟᱹᱠᱟᱹᱞ ᱪᱷᱟᱹᱠᱟᱹᱞ᱾ ᱪᱚᱞᱚ, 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 ᱪᱚᱞᱚ᱾ ᱱᱤᱛᱚᱝ ᱫᱚ ᱵᱟᱝᱟ, ᱫᱷᱤᱱᱟᱹᱝ᱾ ᱪᱮᱫ ᱦᱚᱸ ᱵᱟᱹᱪᱩᱜᱼᱟ, ᱩᱠᱩᱨᱤᱡ ᱵᱟᱹᱪᱩᱜᱼᱟ ᱪᱮᱫ ᱦᱚᱸ᱾ ᱱᱮ᱾ ᱪᱚᱞᱚ᱾ ᱫᱮᱞᱟ᱾ ᱟᱹᱞᱤᱧ ᱪᱷᱟᱫᱽ ᱛᱚᱞᱤᱧ ᱫᱮᱡ ᱧᱚᱜ ᱟᱠᱟᱱᱟ ᱟᱨ ᱧᱮᱞ ᱫᱟᱲᱮᱭᱟᱠᱚ ᱠᱟᱱᱟ ᱯᱮ, ᱩᱱᱠᱩ ᱪᱟᱥ ᱵᱟᱲᱟᱭᱮᱫᱼᱟ ᱠᱚ᱾ ᱯᱚᱴᱚᱢ ᱠᱚᱯᱤ ᱫᱚ ᱵᱟᱝ, ᱵᱟᱦᱟ ᱠᱚᱯᱤ ᱠᱚ ᱨᱚᱦᱚᱭ ᱟᱠᱟᱫᱼᱟ᱾ ᱚᱱᱟ ᱠᱚ ᱠᱩᱥᱤᱭᱟᱜᱼᱟ ᱠᱚ ᱪᱮ ᱪᱤᱠᱟᱹᱭᱮᱫᱼᱟ ᱠᱚ, ᱛᱮᱦᱮᱧ ᱫᱚ ᱥᱟᱸᱜᱮ ᱫᱷᱟᱨᱟ ᱠᱚ ᱚᱰᱚᱠ ᱟᱠᱟᱱᱟ᱾ ᱧᱮᱞ ᱫᱟᱲᱮᱭᱟᱠᱚ ᱠᱟᱱᱟ ᱯᱮ᱾ ᱠᱚ ᱛᱟᱨᱟ ᱠᱟᱹᱢᱤ ᱵᱟᱲᱟᱭᱮᱫᱼᱟ ᱠᱚ ᱟᱨ ᱟᱫᱷᱟ ᱫᱚ ᱵᱟᱠᱚ ᱚᱰᱚᱠ ᱟᱠᱟᱱᱟ, ᱚᱱᱟ ᱵᱟᱨᱚᱱᱰᱟ ᱠᱚᱨᱮ ᱠᱚ ᱫᱩᱲᱩᱵ ᱵᱟᱲᱟ ᱟᱠᱟᱱᱟ᱾ ᱞᱩᱜᱽᱲᱤ ᱠᱚᱠᱚ ᱛᱟᱥᱮ ᱟᱠᱟᱫᱼᱟ ᱵᱷᱤᱛᱟᱹᱨ ᱨᱮᱜᱮ᱾ ᱱᱚᱝᱠᱟ ᱪᱟᱥ ᱵᱟᱲᱟᱭᱮᱫᱼᱟ ᱠᱚ ᱟᱠᱚ ᱡᱚᱢ ᱞᱟᱹᱜᱤᱫ ᱫᱚ, ᱚᱱᱟ ᱠᱚᱜᱮ ᱠᱚ ᱡᱚᱢ ᱵᱟᱲᱟᱭᱮᱫᱼᱟ᱾ ᱟᱨ ᱵᱟᱹᱵᱩ ᱫᱚ ᱱᱚᱜᱼᱚᱭ ᱱᱚᱰᱮ ᱮᱱᱮᱡ ᱡᱚᱝ ᱠᱟᱱᱟ ᱵᱟᱹᱞᱤ ᱨᱮ᱾ ᱦᱚᱯᱚᱱ, ᱦᱟᱭ ᱠᱚᱨ, ᱦᱟᱭ ᱢᱮ ᱵᱟ, ᱦᱟᱭ᱾ ᱟᱨ ᱚᱱᱟ ᱪᱟᱭᱱᱟ ᱟᱲᱟᱜ ᱪᱮ ᱪᱮᱫ ᱠᱚ ᱢᱮᱱᱟ, ᱚᱱᱟ ᱟᱲᱟᱜ ᱠᱚ ᱨᱚᱦᱚᱭ ᱟᱠᱟᱫᱼᱟ᱾ ᱩᱱᱤ ᱡᱟᱦᱟᱸᱭ ᱚᱱᱮ ᱚᱨᱮᱧᱡᱽ ᱠᱟᱞᱟᱨ ᱰᱨᱮᱥ ᱮ ᱦᱚᱨᱚᱜ ᱟᱠᱟᱫ, ᱩᱱᱤ ᱫᱚ ᱠᱷᱩᱥᱤᱭᱟᱹᱣ ᱵᱟᱲᱟᱭᱮᱫᱼᱟᱭ᱾ ᱱᱚᱜᱼᱚ ᱱᱚᱝᱠᱟ ᱛᱮᱦᱮᱧᱟᱜ ᱫᱚ ᱧᱮᱞᱚᱜ ᱠᱟᱱᱟ ᱡᱮᱞ ᱨᱮᱱᱟᱝ ᱵᱷᱤᱭᱩ, ᱡᱮᱞ ᱵᱷᱤᱛᱨᱤ ᱨᱮᱱᱟᱝ᱾ ᱟᱨ ᱟᱫᱷᱟ ᱫᱚ ᱚᱱᱟ ᱫᱟᱨᱮ ᱵᱩᱴᱟᱹ ᱨᱮᱠᱚ ᱫᱩᱲᱩᱵ ᱟᱠᱟᱱ ᱛᱮ ᱠᱟᱞᱠᱟᱞᱟᱜ ᱠᱟᱱᱟ ᱠᱚ᱾ ᱠᱟᱱᱟ, ᱧᱮᱞ ᱫᱟᱲᱮᱭᱟᱜ ᱠᱟᱱᱟ ᱯᱮ, ᱫᱮᱠᱷᱟᱣᱮᱫ ᱯᱮᱭᱟᱹᱧ᱾ ᱟᱨ ᱛᱮᱦᱮᱧ ᱫᱚ, ᱦᱚᱞᱟ ᱜᱩᱨᱩᱵᱟᱨ ᱛᱟᱦᱮᱸ ᱠᱟᱱᱟ, ᱟᱨ ᱡᱟᱦᱟᱸ ᱩᱱᱠᱩ ᱦᱟᱹᱠᱩ ᱞᱮ ᱡᱚᱢ ᱞᱮᱫ ᱠᱚᱣᱟ ᱟᱨ ᱵᱟᱞᱮ ᱡᱚᱢ ᱞᱮᱫᱼᱟ, ᱜᱩᱨᱩᱵᱟᱨ ᱠᱚ ᱪᱮᱫ ᱠᱚ ᱚᱱᱠᱟ ᱯᱟᱲᱟᱣᱮᱱᱟ᱾ ᱟᱫᱚ ᱛᱮᱦᱮᱧ ᱫᱚ ᱥᱩᱠᱩᱞᱵᱟᱨ ᱦᱚᱸ ᱥᱩᱠᱩᱞᱵᱟᱨ ᱠᱟᱱᱟ, ᱚᱱᱟ ᱠᱷᱟᱹᱛᱤᱨ ᱫᱟᱹᱭ ᱟᱹᱜᱩ ᱛᱚᱨᱟ ᱟᱠᱟᱫ ᱟᱭ ᱡᱤᱞ ᱟᱨ ᱪᱚᱸᱫᱟ ᱤᱥᱤᱱ ᱦᱩᱭᱩᱜ ᱠᱟᱱᱟ᱾ ᱟᱨ ᱤᱥᱤᱱ ᱠᱟᱛᱮ ᱱᱟᱦᱟᱜ ᱤᱧ ᱫᱮᱠᱷᱟᱣ ᱟᱯᱮᱭᱟ ᱪᱮᱫ ᱞᱮᱠᱟ ᱧᱮᱞᱚᱜ ᱠᱟᱱᱟ ᱟᱨ ᱪᱮᱫ ᱞᱮᱠᱟ ᱥᱤᱵᱤᱞ ᱪᱮ ᱵᱟᱝ ᱥᱤᱵᱤᱞ ᱞᱮ ᱩᱛᱩ ᱟᱠᱟᱫᱼᱟ᱾ ᱧᱮᱞ ᱟᱯᱮ ᱱᱟᱦᱟᱜ, ᱧᱮᱞ ᱞᱮᱠᱷᱟᱱ ᱜᱮ ᱴᱷᱤᱠᱟᱹᱜᱼᱟ ᱪᱮᱫ ᱞᱮᱠᱟ ᱥᱤᱵᱤᱞ ᱩᱛᱩ ᱠᱟᱱᱟ ᱪᱮ ᱵᱟᱝ ᱥᱤᱵᱤᱞ ᱩᱛᱩ ᱠᱟᱱᱟ᱾ ᱟᱨ ᱠᱚᱢᱮᱱᱴ ᱠᱟᱛᱮ ᱞᱟᱹᱭ ᱯᱮ ᱱᱟᱦᱟᱜ ᱥᱤᱵᱤᱞ ᱠᱮᱫ ᱯᱮᱭᱟ ᱪᱮ ᱵᱟᱝᱟ᱾ ᱟᱨ ᱦᱟᱯᱮ ᱛᱚᱵᱮ ᱤᱥᱤᱱ ᱵᱟᱲᱟ ᱞᱮᱜᱮ ᱵᱚ᱾ ᱫᱟᱠᱟ ᱠᱚᱫᱚ ᱡᱚᱢ ᱠᱮᱜᱼᱟ ᱞᱤᱧ ᱟᱨ ᱡᱤᱞ ᱩᱛᱩ ᱥᱟᱜ᱾ ᱟᱨ ᱫᱮᱠᱷᱟᱣ ᱫᱚ ᱵᱟᱹᱞᱤᱧ ᱫᱮᱠᱷᱟᱣᱟᱫ ᱯᱮᱭᱟ᱾ ᱯᱷᱳᱱ ᱛᱮ ᱨᱚᱯᱚᱲ ᱨᱚᱯᱚᱲ ᱛᱮᱞᱤᱧ ᱡᱚᱢ ᱠᱮᱜᱼᱟ᱾ ᱯᱷᱳᱱ ᱞᱮᱫᱼᱟᱭ ᱛᱟᱦᱮᱱ ᱵᱟᱹᱵᱩ ᱟᱡ ᱵᱟᱵᱟ ᱟᱨ ᱟᱡ ᱜᱚᱲᱚᱢ ᱵᱩᱰᱷᱤ ᱛᱟᱠᱚ ᱠᱚ ᱯᱷᱳᱱ ᱞᱮᱫᱼᱟ, ᱦᱚᱯᱚᱱ ᱟᱭᱳ ᱛᱟᱠᱚ᱾ ᱟᱫᱚ ᱠᱟᱛᱷᱟ ᱠᱟᱛᱷᱟ ᱛᱮᱞᱤᱧ ᱡᱚᱢ ᱠᱮᱜᱼᱟ, ᱵᱟᱹᱞᱤᱧ ᱫᱮᱠᱷᱟᱣ ᱫᱟᱲᱮᱭᱟᱫ ᱯᱮᱭᱟ᱾ ᱟᱨ ᱟᱹᱞᱤᱧ ᱢᱟ ᱫᱟᱹᱲ ᱟᱹᱪᱩᱨ ᱟᱛᱮ ᱞᱤᱧ ᱡᱚᱢᱮᱜᱼᱟ᱾ ᱩᱱᱤ ᱫᱟᱹᱲ ᱜᱚᱫᱮᱫ ᱠᱷᱟᱱ ᱟᱨᱚ ᱫᱟᱹᱲ ᱟᱛᱮᱱ ᱟᱡᱚ ᱜᱚᱫ ᱟᱭ ᱢᱮ, ᱚᱱᱮ ᱚᱱᱠᱟ᱾ ᱟᱫᱚ ᱵᱟᱹᱞᱤᱧ ᱫᱮᱠᱷᱟᱣ ᱫᱟᱲᱮᱭᱟᱫ ᱯᱮᱭᱟ᱾ ᱟᱨ ᱡᱤᱞ ᱩᱛᱩ ᱥᱟᱜ ᱞᱤᱧ ᱡᱚᱢ ᱠᱮᱜᱼᱟ, ᱥᱤᱵᱤᱞ ᱜᱮ, ᱴᱮᱥᱴᱤ ᱜᱮ᱾ ᱟᱨ ᱟᱯᱮ ᱠᱚ ᱪᱮᱫ ᱠᱚᱯᱮ ᱩᱛᱩ ᱟᱠᱟᱫᱼᱟ ᱛᱟᱵᱚ? ᱟᱨ ᱵᱟᱹᱵᱩ ᱫᱚ ᱮᱱᱮᱡ ᱡᱚᱝ ᱠᱟᱱᱟᱭ᱾ ᱦᱳᱭ, ᱱᱚᱰᱮ ᱫᱩᱲᱩᱵ ᱜᱚᱫ ᱱᱟᱭ ᱯᱤᱸᱰᱟᱹ ᱨᱮ᱾ ᱟᱨ ᱵᱩᱨᱩᱥᱚᱜ ᱠᱟᱱᱟᱭ, ᱫᱟᱠᱟ ᱡᱚᱢ ᱟᱛᱮᱱ ᱫᱚ, ᱡᱤᱞ ᱡᱚᱢ ᱟᱛᱮᱱ ᱫᱚᱠᱚ ᱵᱩᱨᱩᱥᱚᱜ ᱜᱮᱫᱚ᱾ ᱰᱟᱴᱟ ᱠᱚᱨᱮ ᱞᱟᱴᱷᱟ ᱠᱚᱜᱼᱟ, ᱟᱫᱚ ᱚᱱᱟ ᱠᱚᱭ ᱵᱩᱨᱩᱥ ᱧᱚᱜᱟᱜ ᱠᱟᱱᱟ, ᱵᱟᱠᱷᱟᱱ ᱦᱟᱸᱜ ᱨᱤᱸᱜᱟᱹᱫ ᱠᱚ ᱡᱚᱡᱚᱢᱟ᱾ ᱟᱹᱰᱤ ᱵᱟᱲᱟᱭᱟ᱾ ᱱᱤᱛᱚᱝ ᱫᱚ ᱟᱹᱞᱤᱧ ᱮᱠᱞᱟ ᱜᱮ, ᱟᱨ ᱫᱟᱹᱭ ᱦᱚᱸ ᱰᱤᱭᱩᱴᱤ ᱪᱟᱞᱟᱣᱮᱱᱟ, ᱟᱨ ᱵᱷᱟᱹᱬᱡᱤ ᱦᱚᱸ ᱥᱠᱩᱞ᱾ ᱟᱨ ᱟᱹᱞᱤᱧ ᱥᱩᱢᱩᱝ ᱜᱮ᱾ 2:45 ᱨᱮᱢᱟ ᱳᱰᱤᱭᱟ ᱯᱷᱤᱞᱢᱮ ᱮᱢᱟ, ᱧᱮᱞ ᱟᱹᱞᱤᱧ ᱱᱟᱦᱟᱜ᱾ ᱟᱨ ᱱᱤᱛᱚᱝ ᱫᱚ ᱱᱚᱣᱟ ᱵᱟᱨᱦᱮ ᱥᱮᱫ ᱨᱮ ᱡᱮᱰᱮᱨ ᱧᱚᱜᱚᱜ ᱠᱟᱱᱟᱞᱤᱧ, ᱨᱟᱵᱟᱝ ᱜᱮ ᱵᱩᱡᱷᱟᱹᱜ ᱠᱟᱱᱟ ᱨᱩᱢ ᱨᱮ᱾ ᱟᱫᱚ ᱱᱚᱣᱟ ᱥᱤᱛᱩᱝ ᱠᱚᱨᱮ ᱞᱤᱧ ᱫᱩᱲᱩᱵ ᱵᱟᱲᱟᱭ ᱠᱟᱱᱟ᱾ ᱟᱨ ᱵᱟᱹᱵᱩ ᱮᱱᱮᱡ ᱡᱚᱝ ᱠᱟᱱᱟᱭ᱾ ᱟᱨ ᱚᱲᱟᱜ ᱨᱮ ᱛᱟᱦᱮᱱ ᱠᱟᱱ ᱠᱷᱟᱱ ᱢᱟ ᱢᱤᱫ ᱨᱟᱦᱟ ᱵᱟᱛᱷᱨᱩᱢᱮ ᱵᱚᱞᱚᱱ ᱠᱟᱱᱟ, ᱚᱱᱟ ᱠᱷᱟᱹᱛᱤᱨ ᱱᱚᱛᱮ ᱵᱟᱨᱦᱮᱧ ᱚᱰᱚᱠ ᱟᱠᱟᱫᱮᱭᱟ᱾ ᱱᱚᱛᱮ ᱨᱮ ᱠᱤᱪᱷᱩ ᱮᱱᱮᱡ ᱡᱚᱝ ᱧᱚᱜᱟᱭ, ᱛᱟᱭᱚᱢ ᱱᱟᱦᱟᱜ ᱵᱷᱤᱛᱟᱹᱨ ᱞᱤᱧ ᱵᱚᱞᱚᱱᱟ᱾ ᱤᱧ ᱯᱚᱴᱚᱢ ᱮᱱᱟᱭ᱾ ᱦᱚᱸ᱾ ᱪᱮᱫ ᱵᱟ ᱪᱤᱠᱟᱹᱭᱮᱫ ᱟᱢ? ᱦᱮᱸ? ᱚᱰᱚᱠᱚᱜ ᱢᱮ, ᱚᱰᱚᱠᱚᱜ ᱢᱮ, ᱦᱤᱡᱩᱜ ᱢᱮ᱾ ᱢᱟ, ᱤᱧ ᱫᱚ ᱪᱟᱞᱟᱜ ᱠᱟᱹᱱᱟᱹᱧ, ᱢᱟ, ᱵᱟᱭ᱾ ᱚᱸᱰᱮ ᱫᱮᱡ ᱮᱱ ᱛᱮᱞᱟᱝ ᱚᱱᱟ ᱥᱤᱧ ᱜᱚᱫ ᱟᱠᱟᱜᱼᱟᱭ᱾ ᱧᱩᱨᱩᱜ ᱟᱢ, ᱵᱩᱡᱷᱟᱹᱣ᱾ ᱟᱬᱜᱚᱱ ᱢᱮ, ᱟᱬᱜᱚᱱ ᱢᱮ, ᱪᱚᱞᱚ᱾ ᱟᱬᱜᱚᱱ ᱢᱮ᱾ ᱢᱟ, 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 ᱢᱟ᱾ ᱤᱧ ᱫᱚ ᱪᱟᱞᱟᱜ ᱠᱟᱹᱱᱟᱹᱧ ᱦᱟᱱᱛᱮ᱾ ᱵᱟᱭ ᱵᱟᱭ᱾ ᱵᱟᱭ᱾ ᱵᱚᱠᱟ ᱜᱤᱫᱽᱨᱟᱹ᱾ ᱛᱮᱦᱮᱧᱟᱜ ᱵᱞᱚᱜ ᱢᱟ ᱱᱚᱜᱼᱚᱭ ᱱᱚᱝᱠᱟ᱾ ᱡᱟᱹᱥᱛᱤ ᱟᱹᱞᱤᱧ ᱵᱟᱨᱦᱮ ᱦᱚᱸ ᱵᱟᱹᱞᱤᱧ ᱪᱟᱞᱟᱣ ᱫᱟᱲᱮᱭᱟᱜ ᱠᱟᱱᱟ, ᱟᱨ ᱡᱟᱦᱟᱸ ᱡᱟᱭᱜᱟ ᱠᱚ ᱱᱚᱛᱮᱱᱟᱜ ᱵᱟᱹᱞᱤᱧ ᱫᱮᱠᱷᱟᱣ ᱫᱟᱲᱮᱭᱟᱯᱮ ᱠᱟᱱᱟ᱾ ᱟᱨ ᱡᱮᱛᱮ ᱵᱮᱲᱮ ᱪᱟᱞᱟᱜ ᱟᱞᱮ ᱱᱟᱦᱟᱜ, ᱮᱱᱠᱷᱟᱱ ᱫᱮᱠᱷᱟᱣ ᱯᱮᱭᱟᱞᱤᱧ᱾ ᱟᱨ ᱵᱟᱯᱮ ᱥᱟᱵᱥᱠᱨᱟᱭᱤᱵ ᱮᱜᱼᱟ ᱪᱮᱱᱮᱞ ᱠᱚ, ᱞᱟᱭᱤᱠ ᱦᱚᱸ ᱵᱟᱯᱮ ᱞᱟᱭᱤᱠ ᱮᱜᱼᱟ, ᱟᱹᱲᱤᱥᱚᱜ ᱠᱟᱹᱱᱟᱹᱧ᱾ ᱟᱨ ᱥᱟᱵᱥᱠᱨᱟᱭᱤᱵ ᱧᱚᱜ ᱯᱮ, ᱟᱨ ᱡᱟᱦᱟᱸ ᱛᱤᱱᱟᱹᱜ ᱯᱮ ᱥᱟᱵᱥᱠᱨᱟᱭᱤᱵ ᱟᱠᱟᱫ, ᱤᱱᱟᱹᱜ ᱜᱮ, ᱩᱱᱟᱹᱜ ᱫᱤᱱ ᱠᱷᱚᱱᱤᱧ ᱧᱮᱞᱮᱜᱼᱟ, ᱤᱱᱟᱹᱜ ᱜᱮ ᱢᱮᱱᱟᱜᱼᱟ᱾ ᱵᱟᱯᱮ ᱠᱩᱥᱤᱭᱟᱜ ᱠᱟᱱᱟ ᱯᱟᱞᱮ, ᱟᱨ ᱪᱤᱠᱟᱹᱭᱟᱢ? ᱡᱟᱦᱟᱸ ᱞᱮᱠᱟ ᱜᱤᱧ ᱠᱚᱨᱟᱣᱮᱜᱼᱟ, ᱟᱫᱚ ᱚᱱᱟᱛᱮ ᱯᱟᱞᱮ ᱵᱟᱯᱮ ᱠᱩᱥᱤᱭᱟᱜ ᱠᱟᱱᱟ᱾ ᱢᱟᱲᱟᱝ ᱛᱮ ᱱᱟᱦᱟᱜ ᱵᱮᱥ ᱫᱷᱟᱨᱟᱧ ᱠᱚᱨᱟᱣ ᱤᱫᱤ ᱠᱷᱟᱡ ᱯᱟᱪᱷᱮ ᱡᱟᱦᱟᱸᱭ ᱜᱮ ᱱᱟᱣᱟ ᱱᱟᱣᱟ ᱢᱟ ᱩᱱᱟᱹᱜ ᱵᱮᱥ ᱢᱟ ᱵᱟᱢ ᱠᱚᱨᱟᱣ ᱫᱟᱲᱮᱭᱟᱜᱼᱟ᱾ ᱱᱚᱝᱠᱟ ᱱᱚᱝᱠᱟ ᱛᱮᱜᱮ ᱱᱟᱦᱟᱜ ᱵᱮᱥᱤᱧ ᱠᱚᱨᱟᱣᱟ, ᱟᱨ ᱚᱱᱠᱟᱧ ᱟᱥᱟᱭᱮᱫᱼᱟ᱾ ᱟᱨ ᱡᱤᱦᱟᱹᱞ ᱢᱟ ᱡᱤᱦᱟᱹᱞ ᱨᱮᱜᱮ ᱢᱮᱱᱟᱜ ᱞᱤᱧᱟ, ᱡᱤᱦᱟᱹᱞ ᱩᱛᱟᱹᱨ ᱨᱮᱜᱮ ᱢᱮᱱᱟᱜ ᱞᱤᱧᱟ, ᱡᱤᱦᱟᱹᱞ ᱩᱛᱟᱹᱨ ᱨᱮᱦᱚᱸ ᱵᱟᱝᱟ, ᱱᱚᱣᱟ ᱡᱤᱦᱟᱹᱞ ᱵᱷᱤᱛᱟᱹᱨ ᱠᱚᱣᱟᱴᱟᱨ ᱨᱮ ᱢᱮᱱᱟᱜ ᱞᱤᱧᱟ᱾ ᱟᱨ ᱱᱚᱰᱮ ᱠᱷᱚᱱ ᱫᱚ ᱚᱠᱟᱛᱮᱢ ᱪᱟᱞᱟᱜᱼᱟ? ᱢᱟᱨᱠᱮᱴ ᱠᱚᱞᱮ ᱪᱟᱞᱟᱣ ᱵᱟᱲᱟᱜ ᱠᱟᱱᱟ, ᱚᱱᱟ ᱠᱚᱜᱮᱧ ᱫᱮᱠᱷᱟᱣ ᱵᱟᱲᱟ ᱟᱯᱮ ᱠᱟᱱᱟ᱾ ᱟᱨ ᱩᱱᱤ ᱵᱟᱹᱵᱩᱭ ᱨᱮᱰᱮᱫ ᱟᱠᱟᱱᱟ᱾ ᱵᱮᱥ ᱟᱠᱟᱱᱟᱢ? ᱵᱮᱥ, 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 ᱵᱮᱥ᱾ ᱚᱰᱚᱠᱚᱜ ᱢᱮ ᱵᱟ᱾ ᱟᱹᱰᱤ ᱞᱟᱝ ᱵᱚᱞᱚ ᱟᱠᱟᱱᱟ ᱪᱤᱨᱤᱫ ᱨᱮ᱾ ᱢᱟᱨ᱾ ᱦᱟᱭ, ᱦᱟᱭ, ᱢᱮᱛᱟ ᱠᱚᱢ, ᱦᱟᱭ᱾ ᱚᱰᱚᱠ ᱮᱱᱟᱭ᱾ ᱟᱨ ᱡᱚᱛᱚ ᱞᱮ ᱢᱟᱫᱟᱜ ᱠᱟᱱᱟ ᱥᱚᱨᱚᱢ ᱯᱚᱴᱚᱢ, ᱚᱱᱟ ᱢᱟᱧ ᱞᱟᱹᱭᱟᱫ ᱯᱮ ᱜᱮᱭᱟ᱾ ᱚᱱᱟᱛᱮ ᱫᱤᱱ ᱵᱮᱲᱟ ᱫᱚ ᱫᱟᱠᱟ ᱞᱮ ᱡᱚᱢᱮᱜᱼᱟ, ᱟᱹᱭᱩᱵ ᱵᱮᱲᱟ ᱫᱚ ᱨᱩᱴᱤ ᱞᱮ ᱡᱚᱢᱮᱜᱼᱟ᱾ ᱟᱨ ᱡᱟᱦᱟᱱᱟᱜ ᱡᱟᱦᱟᱱᱟᱜ ᱜᱮᱞᱮ ᱨᱟᱥᱮ ᱵᱟᱲᱟᱭᱮᱫᱼᱟ ᱟᱨ ᱚᱱᱟ ᱠᱚ ᱥᱟᱶ ᱞᱮ ᱨᱩᱴᱤ ᱞᱮ ᱡᱚᱢᱮᱫᱼᱟ᱾ ᱫᱟᱠᱟ ᱫᱚ ᱨᱮᱭᱟᱲᱚᱜᱼᱟ ᱦᱚᱲᱢᱚ, ᱟᱨ ᱦᱳᱢᱤᱭᱳᱯᱟᱛᱤ ᱨᱟᱱ ᱜᱤᱫᱽᱨᱟᱹ ᱡᱮᱛᱮ ᱵᱮᱲᱮ ᱡᱚᱢᱮᱫᱼᱟ, ᱮᱱᱠᱷᱟᱱ ᱢᱟ ᱢᱮᱱ ᱜᱮᱭᱟ ᱠᱚ, "ᱫᱟᱠᱟ ᱟᱞᱚᱢ ᱡᱚᱢᱟ" ᱢᱮᱱᱛᱮ᱾ ᱟᱫᱚ ᱢᱟᱱᱟ ᱫᱚ ᱵᱟᱠᱚ ᱢᱟᱱᱟ ᱟᱠᱟᱫᱼᱟ, ᱮᱱ ᱨᱮᱦᱚᱸ ᱢᱟᱲᱟᱝ ᱡᱚᱢ ᱵᱟᱲᱟ ᱟᱠᱟᱫᱼᱟᱭ ᱵᱟᱹᱵᱩ ᱦᱳᱢᱤᱭᱳᱯᱟᱛᱤ ᱨᱟᱱ ᱠᱚ, ᱩᱱ ᱡᱚᱦᱚᱜ ᱰᱚᱠᱴᱚᱨ ᱠᱚ ᱢᱟᱱᱟᱭᱟ ᱠᱚ ᱡᱮ, "ᱤᱭᱟᱹ ᱫᱟᱠᱟ ᱟᱞᱚᱯᱮ ᱡᱚᱢᱟ ᱢᱮᱱᱛᱮ, ᱨᱩᱴᱤ ᱜᱮ ᱡᱚᱢ ᱯᱮ᱾" ᱚᱱᱟ ᱠᱷᱟᱹᱛᱤᱨ ᱟᱹᱭᱩᱵ ᱵᱮᱲᱟ ᱫᱚ ᱨᱩᱴᱤ ᱜᱮ ᱡᱚᱢᱮᱫᱼᱟ ᱤᱧ᱾ ᱤᱧ ᱦᱚᱸ ᱡᱚᱛᱚ ᱜᱮᱞᱮ ᱡᱚᱢᱮᱫᱼᱟ ᱨᱩᱴᱤ ᱜᱮ᱾ ᱟᱨ ᱚᱱᱮ ᱚᱱᱠᱟ ᱠᱟᱛᱷᱟ᱾ ᱟᱨ ᱪᱮᱱᱮᱞ ᱠᱚ ᱥᱟᱵᱥᱠᱨᱟᱭᱤᱵᱽ ᱧᱚᱜ ᱯᱮ ᱛᱟᱵᱚ, ᱥᱟᱯᱳᱨᱴ ᱧᱚᱜᱤᱧ ᱯᱮ᱾ ᱟᱯᱮ ᱯᱮ ᱥᱟᱯᱳᱨᱴᱤᱧ ᱠᱷᱟᱱ ᱤᱧ ᱦᱚᱸ ᱨᱟᱹᱥᱠᱟᱹ ᱜᱤᱧ ᱵᱩᱡᱷᱟᱹᱣᱟ᱾ ᱟᱨ ᱡᱟᱦᱟᱸᱭ ᱜᱮ ᱡᱟᱦᱟᱱᱟᱜ ᱢᱤᱫᱴᱟᱜ ᱠᱟᱹᱢᱤᱭᱮᱫᱼᱟᱭ, ᱩᱱᱤ ᱠᱟᱹᱡ ᱥᱟᱨᱦᱟᱣ ᱧᱚᱜ ᱞᱮᱠᱷᱟᱱ ᱟᱨᱦᱚᱸ ᱩᱱᱤ ᱪᱮᱫ ᱞᱮᱠᱟ ᱢᱟᱲᱟᱝ ᱥᱮᱫ ᱵᱮᱥᱤᱧ ᱠᱚᱨᱟᱣᱟ, ᱚᱱᱠᱟᱭ ᱩᱭᱦᱟᱹᱨᱚᱜᱼᱟ᱾ ᱚᱱᱠᱟᱜᱮ ᱟᱯᱮ ᱦᱚᱸ ᱥᱟᱯᱳᱨᱴ ᱧᱚᱜᱤᱧ ᱯᱮ, ᱵᱮᱥ ᱵᱟᱹᱧ ᱠᱚᱨᱟᱣᱮᱫ ᱨᱮᱦᱚᱸ ᱯᱟᱪᱷᱮᱱ ᱛᱟᱭᱚᱢ ᱛᱮ ᱵᱮᱥᱤᱧ ᱠᱚᱨᱟᱣᱟ᱾ ᱟᱨ ᱚᱱᱮ ᱚᱱᱠᱟ ᱠᱟᱛᱷᱟ᱾ ᱟᱨ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱟᱹᱧ, ᱥᱮ ᱪᱮᱫ ᱯᱮ ᱢᱮᱱᱟ? ᱟᱨ ᱱᱚᱜᱼᱚᱭ ᱱᱚᱝᱠᱟ ᱚᱲᱟᱜ ᱨᱮᱜᱮᱞᱤᱧ ᱛᱟᱦᱮᱱ ᱠᱷᱟᱱ ᱫᱚ ᱱᱚᱣᱟ ᱠᱚᱜᱮᱞᱤᱧ ᱫᱮᱠᱷᱟᱣ ᱵᱟᱲᱟ ᱟᱯᱮ ᱠᱟᱱᱟ, ᱩᱛᱩ ᱫᱟᱠᱟ ᱠᱚᱜᱮ, ᱨᱩᱢ ᱯᱷᱩᱢ ᱠᱚᱜᱮ᱾ ᱟᱨ ᱡᱟᱦᱟᱸ ᱥᱮᱫ ᱱᱟᱦᱟᱜ ᱞᱤᱧ ᱪᱟᱞᱟᱜ ᱠᱷᱟᱱ ᱫᱮᱠᱷᱟᱣ ᱟᱯᱮᱭᱟᱞᱤᱧ᱾ ᱟᱫᱚ ᱟᱨ ᱵᱟᱹᱵᱩ ᱧᱮᱞ ᱧᱚᱜᱮ ᱯᱮ ᱪᱮᱫ ᱮ ᱪᱤᱠᱟᱹᱭᱮᱫᱼᱟ, ᱛᱟᱭᱚᱢ ᱫᱚ ᱱᱟᱦᱟᱜ ᱢᱩᱪᱟᱹᱫᱟᱵᱚ᱾ ᱵᱚᱫᱢᱟᱥᱚᱜ ᱠᱟᱱᱟᱭ᱾ ᱦᱤᱡᱩᱜ ᱢᱮ ᱞᱚᱜᱚᱱ, ᱢᱟᱰ ᱢᱮᱭᱟᱹᱧ᱾ ᱞᱚᱜᱚᱱ ᱦᱤᱡᱩᱜ ᱢᱮ᱾ ᱩᱢ ᱢᱮ ᱠᱷᱟᱱ ᱫᱚᱢ ᱨᱟᱜᱟ᱾ ᱛᱚᱞᱚ ᱜᱚᱫ ᱟᱠᱟᱱᱟᱭ᱾ ᱦᱤᱡᱩᱜ ᱢᱮ᱾ ᱮᱱᱮᱡ ᱡᱚᱝ ᱠᱟᱱᱟ᱾ ᱟᱨ ᱡᱮᱛᱮ ᱵᱮᱲᱟ ᱩᱢᱮᱭᱟᱢ ᱚᱱᱠᱟᱭ ᱜᱟᱨᱡᱟᱜᱼᱟ, ᱱᱚᱣᱟ ᱡᱮᱞ ᱜᱚᱴᱟ ᱟᱸᱡᱚᱢᱚᱜᱼᱟ᱾ ᱚᱱᱮ ᱚᱱᱠᱟ ᱠᱟᱛᱷᱟ᱾ ᱱᱩᱭ ᱱᱤᱛᱚᱜ ᱠᱟᱹᱡ ᱡᱟᱹᱯᱤᱫ ᱧᱚᱜᱮᱭᱟᱹᱧ ᱟᱨ ᱤᱧ ᱦᱚᱸᱧ ᱡᱟᱹᱯᱤᱫ ᱧᱚᱜᱟ᱾ ᱟᱨ 2:30 ᱨᱮ ᱵᱮᱨᱮᱫ ᱟᱹᱞᱤᱧ ᱟᱨ ᱳᱰᱤᱭᱟ ᱯᱷᱤᱞᱢ ᱞᱤᱧ ᱧᱮᱞᱟ᱾ ᱟᱨ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱮᱜᱼᱟ ᱵᱚ᱾ ᱵᱟᱭ ᱵᱟᱭ, ᱡᱚᱦᱟᱨ ᱜᱮ᱾